यादव जी का मर्डर हुआ था, वो बिहार के रहने वाले थे। उनका मर्डर उपेंद्र धारी झारखंड के रहने वाले ने करा। उस संबंध में हमने 3 दिन में एक्यूज्ड को ᱜᱟᱛᱮ ᱠᱚ, ᱛᱟᱢᱤᱞᱱᱟᱰᱩ ᱨᱮᱱᱟᱜ ᱡᱟᱦᱟᱸ ᱫᱚ ᱠᱟᱹᱴᱤᱡ ᱠᱞᱤᱯ ᱥᱮ ᱯᱷᱳᱴᱳ ᱟᱯᱮ ᱯᱷᱮᱥᱵᱩᱠ, ᱦᱳᱣᱟᱴᱥᱚᱯ, ᱤᱭᱩᱴᱩᱵᱽ ᱨᱮᱯᱮ ᱧᱮᱞ ᱠᱮᱫᱟ, ᱟᱹᱰᱤ ᱠᱷᱟᱛᱟᱨᱱᱟᱠ ᱜᱮ᱾ ᱡᱟᱦᱟᱸ ᱫᱚ ᱦᱚᱲ, ᱛᱟᱢᱤᱞᱱᱟᱰᱩ ᱨᱮᱱ ᱦᱚᱲ ᱡᱟᱦᱟᱸᱭ ᱦᱤᱱᱫᱤ ᱨᱚᱲᱮᱫ ᱠᱟᱱ ᱩᱱᱠᱩ ᱠᱚ ᱜᱚᱡ ᱮᱫ ᱠᱚᱣᱟ, ᱦᱮᱸ ᱥᱮ ᱵᱟᱝ? ᱱᱚᱝᱠᱟ ᱯᱮ ᱟᱸᱡᱚᱢ ᱠᱟᱫᱟ ᱟᱨ ᱥᱮ ᱱᱚᱝᱠᱟ ᱢᱮᱫ ᱛᱮᱯᱮ ᱧᱮᱞ ᱠᱟᱫᱟ, ᱞᱮᱠᱤᱱ ᱥᱟᱹᱨᱤᱭᱟᱜ ᱜᱷᱚᱴᱚᱱᱟ ᱫᱚ ᱱᱤᱛᱚᱜ ᱦᱚᱸ ᱵᱟᱯᱮ ᱵᱟᱲᱟᱭ ᱠᱟᱫᱟ᱾ ᱪᱮᱫ ᱥᱟᱹᱨᱤᱭᱟᱜ ᱜᱷᱚᱴᱚᱱᱟ ᱠᱟᱱᱟ ᱥᱮ ᱚᱠᱟ ᱪᱮᱫ ᱞᱮᱠᱟᱛᱮ ᱱᱚᱣᱟ ᱫᱚ ᱵᱟᱲᱦᱟᱣᱱᱟ, ᱟᱨ ᱚᱱᱟ ᱫᱚ ᱱᱚᱣᱟ ᱵᱷᱤᱰᱤᱭᱳ ᱨᱮᱜᱮ ᱵᱚᱱ ᱧᱮᱞᱟ᱾ ᱥᱟᱱᱟᱢ ᱠᱚᱜᱮ ᱡᱚᱦᱟᱨ ᱜᱮ ᱟᱨ ᱥᱟᱹᱜᱩᱱ ᱫᱟᱨᱟᱢ ᱯᱮ HM Soren YouTube channel ᱨᱮ᱾ ᱪᱚᱞᱚ ᱵᱷᱤᱰᱤᱭᱳ ᱵᱚᱱ ᱵᱮᱜᱚᱨ ᱵᱤᱞᱚᱢ ᱛᱮᱵᱚᱱ ᱮᱛᱚᱦᱚᱵ ᱠᱟᱜ᱾ ᱜᱟᱛᱮ ᱠᱚ, ᱦᱚᱸᱜᱼᱚᱭ ᱯᱮ ᱧᱮᱞᱮᱫ ᱠᱟᱱ, ᱡᱟᱦᱟᱸ ᱫᱚ ᱯᱟᱹᱦᱤᱞ ᱫᱚ ᱟᱯᱷᱣᱟ वो बिल्कुल फेक वीडियो था। नहीं, जो पवन पासवान या कुछ राहुल पासवान करके नाम था। वो पवन यादव जी का मर्डर हुआ था, वो बिहार के रहने वाले थे। उनका मर्डर उपेंद्र धारी झारखंड के रहने वाले ने करा। उस संबंध में हमने 3 दिन में एक्यूज्ड को सिक्योर भी कर लिया था। उसको अरेस्ट करके अभी वो जुडिशियल कस्टडी में है। उसके लिए हमने टीम धनबाद भेजा था। रेलवे पुलिस से हमने टाई अप करके उसको रिमांड कर दिया था। उसकी हत्या एक निजी कारण से हुई थी। उसका यहाँ के लोकल लोगों से कोई संबंध नहीं है, लेकिन उसके रिगार्डिंग एक फेक खबर चली कि उसका यहाँ पर लोकल लोगों ने या फिर कोई हमला करके ऐसे चलाया, वो जो बिल्कुल गलत है। उसको कोई भी विश्वास ना करे। ऐसी अफवाह वाली वीडियोस को शेयर नहीं करना चाहिए, फॉरवर्ड नहीं करना चाहिए। कि मेरी तरफ से यहाँ पर किसी को भी किसी प्रकार की कोई चिंता की बात नहीं है, कोई डर की बात नहीं है। आप, तिरुपुर बहुत शांत और बहुत ही शांति प्रिय शहर है। यहाँ के लोग बहुत अच्छे हैं। किसी को किसी बात की कोई परेशानी नहीं। ᱡᱟᱦᱟᱸ ᱫᱚ ᱵᱤᱦᱟᱨ ᱨᱮᱱ ᱠᱚᱲᱟ ᱟᱨ ᱡᱷᱟᱲᱠᱷᱚᱸᱰ ᱨᱮᱱ, ᱩᱱᱠᱤᱱ ᱛᱟᱞᱟᱨᱮ ᱴᱮᱱᱥᱚᱱ ᱛᱟᱦᱮᱸ ᱠᱟᱱᱟ᱾ ᱟᱫᱚ ᱵᱤᱦᱟᱨ ᱨᱮᱱ ᱦᱚᱲ ᱫᱚᱭ ᱜᱚᱡ ᱦᱚᱪᱚᱭᱮᱱᱟ, ᱢᱮᱱᱠᱷᱟᱱ ᱩᱱᱤ ᱡᱷᱟᱲᱠᱷᱚᱸᱰ ᱨᱮᱱ ᱠᱚ ᱩᱱᱤ ᱫᱚᱠᱚ ᱟᱨᱮᱥᱴ ᱠᱮᱫᱮᱭᱟ, ᱡᱮᱦᱮᱞ ᱠᱚ ᱟᱫᱮᱨ ᱠᱮᱫᱮᱭᱟ᱾ ᱛᱚ ᱜᱟᱛᱮ ᱠᱚ, ᱩᱱᱠᱤᱱᱟᱜ ᱯᱷᱳᱴᱳ ᱜᱮ ᱦᱟᱱᱛᱮ ᱱᱟᱛᱮ ᱵᱷᱟᱭᱨᱟᱞ ᱮᱱᱟ, ᱟᱨ ᱥᱮ ᱵᱷᱤᱰᱤᱭᱳ ᱨᱮ ᱵᱷᱟᱭᱨᱟᱞ ᱮᱱᱟ, ᱯᱷᱮᱥᱵᱩᱠ ᱨᱮ, ᱦᱳᱣᱟᱴᱥᱚᱯ ᱨᱮ, ᱱᱚᱝᱠᱟ ᱛᱮᱠᱚ ᱵᱚᱞᱮ ᱛᱟᱢᱤᱞ ᱨᱮᱱ ᱦᱚᱲ ᱫᱚᱠᱚ ᱜᱚᱜᱚᱡ ᱠᱟᱱᱟ, ᱦᱤᱱᱫᱤ ᱵᱟᱞᱟ ᱠᱚ ᱜᱚᱡ ᱦᱚᱪᱚᱜ ᱠᱟᱱᱟ, ᱚᱱᱠᱟ ᱠᱚ ᱟᱯᱷᱣᱟ ᱠᱮᱫᱟ᱾ ᱛᱚ ᱧᱮᱞ ᱛᱟᱵᱚᱱ ᱯᱮ, ᱟᱵᱚ ᱟᱹᱫᱤᱵᱟᱹᱥᱤ ᱜᱮ ᱡᱷᱟᱲᱠᱷᱚᱸᱰ ᱨᱮᱱ ᱦᱚᱲ, ᱧᱮᱞ ᱠᱤᱱ ᱯᱮ ᱩᱱᱠᱤᱱ, ᱟᱹᱠᱤᱱ ᱟᱭᱳ ᱵᱟᱵᱟ, ᱛᱚ ᱪᱮᱫ ᱞᱮᱠᱟ ᱠᱤᱱ ᱵᱷᱤᱰᱤᱭᱳ ᱠᱤᱱ ᱵᱮᱱᱟᱣ᱾ ᱜᱟᱛᱮ ᱠᱚ, ᱦᱚᱸᱜᱼᱚᱭ ᱯᱮ ᱧᱮᱞᱮᱫ ᱠᱟᱱ, ᱩᱱᱠᱤᱱ ᱠᱤᱱ ᱵᱞᱚᱠ ᱮᱫ ᱠᱟᱱ, ᱚᱱᱟ ᱫᱚ 6 ᱢᱟᱨᱪ ᱨᱮᱱᱟᱜ ᱛᱟᱦᱮᱸ ᱠᱟᱱᱟ, ᱡᱟᱦᱟᱸ ᱫᱚ ᱛᱟᱢᱤᱞ ᱨᱮ ᱜᱷᱚᱴᱚᱱᱟ ᱦᱩᱭ ᱞᱮᱱᱟ᱾ ᱵᱮᱱᱟᱣ ᱠᱟᱫᱟ᱾ ᱜᱟᱛᱮ ᱠᱚ, ᱧᱮᱞᱮᱫ ᱠᱟᱱ ᱜᱮᱭᱟ ᱯᱮ, ᱟᱨ ᱱᱩᱠᱤᱱ ᱠᱤᱱ ᱵᱮᱱᱟᱣ ᱫᱟ ᱟᱹᱠᱤᱱ ᱜᱮ᱾ ᱛᱚ ᱠᱳᱭ ᱵᱚᱛᱚᱨ ᱵᱟᱹᱱᱩᱜ ᱠᱟᱫᱟ᱾ ᱡᱟᱦᱟᱸ ᱡᱷᱟᱲᱠᱷᱚᱸᱰ ᱠᱷᱚᱡ ᱠᱚ ᱯᱷᱳᱱᱟ, ᱦᱟᱱᱠᱟᱭᱟᱠᱚ, ᱢᱟᱢᱟᱜ ᱜᱚᱜᱚᱡ ᱠᱟᱱᱟ ᱠᱚ ᱭᱟ, ᱫᱟᱹᱲ ᱯᱮᱭᱟ, ᱚᱱᱠᱟᱭᱟᱠᱚ᱾ ᱜᱚᱜᱚ ᱵᱟᱵᱟ ᱛᱟᱠᱚ ᱠᱚ ᱢᱮᱱᱟᱠᱚ, ᱥᱮ ᱜᱟᱛᱮ ᱠᱚᱲᱟ ᱠᱚ ᱢᱮᱱᱟ, ᱚᱱᱛᱮ ᱨᱮᱠᱚ ᱢᱟᱢᱟᱜ ᱠᱟᱱᱟ, ᱦᱟᱱᱠᱟᱜ ᱠᱟᱱᱟ ᱠᱚ᱾ ᱧᱮᱞ ᱠᱤᱱ ᱯᱮ, ᱱᱩᱠᱤᱱ ᱵᱤᱱᱫᱟᱥ ᱠᱤᱱ ᱠᱟᱹᱢᱤᱭᱮᱫᱟ ᱟᱨᱟᱢ ᱛᱮ, ᱟᱨ ᱵᱞᱚᱜ ᱮ ᱵᱮᱱᱟᱣ ᱮᱫᱟ᱾ ᱪᱮᱫ ᱦᱚᱸ ᱴᱮᱱᱥᱚᱱ ᱵᱟᱹᱱᱩᱜ ᱠᱟᱫᱟ, ᱪᱮᱫ ᱦᱚᱸ ᱵᱚᱛᱚᱨ ᱵᱟᱹᱱᱩᱜ ᱠᱟᱫᱟ᱾ ᱜᱟᱛᱮ ᱠᱚ, ᱢᱟᱭᱤᱱᱰ ᱠᱷᱚᱡ ᱟᱯᱮ ᱚᱪᱚᱜ ᱯᱮ ᱵᱚᱛᱚᱨ, ᱛᱚᱵᱮ ᱟᱹᱱᱤᱡ ᱜᱮ ᱟᱯᱮ ᱡᱚᱛᱚ ᱦᱩᱭᱩᱜᱼᱟ᱾ ᱡᱮᱭᱥᱮ ᱤᱧ ᱦᱚᱸ ᱢᱤᱱᱟᱹᱧ ᱠᱤᱫᱤᱧᱟ ᱠᱮᱨᱟᱞ ᱨᱮᱜᱮ, ᱛᱚ ᱤᱧ ᱵᱟᱹᱧ ᱵᱚᱛᱚᱨᱚᱜ ᱠᱟᱱᱟ ᱱᱤᱛᱚᱜ, ᱟᱨ ᱵᱟᱹᱧ ᱵᱚᱛᱚᱨᱚᱜᱼᱟ᱾ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱠᱟᱛᱟᱵᱚᱱ ᱯᱮ᱾ ᱟᱨ ᱡᱩᱫᱤ ᱱᱚᱣᱟ HM Soren YouTube channel ᱨᱮ ᱡᱟᱦᱟᱸᱭ ᱱᱟᱣᱟ ᱯᱮᱲᱟ ᱯᱮ ᱦᱮᱡ ᱠᱟᱱ ᱠᱷᱟᱡ, ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ, ᱟᱨ ᱥᱟᱶᱛᱮ ᱟᱯᱮ ᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱢᱩᱪᱟᱹᱫ ᱨᱮ ᱡᱚᱦᱟᱨ, ᱡᱟᱭ ᱦᱤᱱᱫ, ᱵᱟᱱᱫᱮ ᱢᱟᱛᱨᱚᱢ᱾